ᱟᱹᱰᱤ ᱡᱳᱨ ᱭᱟ ᱨᱮᱸᱜᱮᱡ ᱠᱤᱫᱤᱧ ᱫᱚ᱾ ᱱᱚᱣᱟ ᱵᱤᱨ ᱫᱷᱟᱨᱮ ᱟᱹᱛᱩ ᱨᱮ ᱡᱚᱢᱟᱜ ᱠᱚ ᱧᱟᱢᱚᱜᱼᱟ ᱥᱮ ᱪᱮᱫ? ᱦᱟᱯᱮᱧ ᱠᱩᱞᱤ ᱞᱮᱠᱚ ᱜᱮ᱾ ᱦᱮᱸ? ᱦᱮᱸ᱾ ᱱᱚᱣᱟ ᱟᱹᱛᱩ ᱨᱮᱢᱟ ᱦᱚᱲ ᱜᱮ ᱵᱟᱹᱧ ᱧᱮᱞ ᱧᱟᱢᱮᱫ ᱠᱚᱫᱚ᱾ ᱵᱚᱦᱚᱜ ᱱᱟᱥᱮ ᱦᱟᱹᱥᱩ ᱦᱟᱹᱥᱩᱧ ᱠᱟᱱᱟ᱾ ᱢᱟᱥᱮ ᱫᱟᱞ ᱧᱚᱜᱟᱜ ᱛᱤᱧ ᱢᱮᱥᱮ᱾ ᱮ ᱵᱟᱵᱟ ᱨᱮ, ᱪᱩᱲᱤᱱ ᱭᱟ, ᱪᱩᱲᱤᱱ ᱭᱟ᱾ ᱪᱮᱫ ᱠᱚᱵᱤᱱ ᱵᱚᱠᱟᱜ ᱠᱟᱱᱟ? ᱚᱠᱚᱭ ᱫᱚ ᱪᱩᱲᱤᱱ ᱵᱤᱱ ᱢᱮᱛᱟᱭ ᱠᱟᱱᱟ, ᱦᱮᱸ? ᱫᱷᱟᱹᱴ! ᱥᱟᱲᱟ ᱨᱮᱸᱜᱮᱡ ᱛᱮ ᱢᱮᱫ ᱠᱚᱦᱚᱸ ᱮᱨᱠᱟ ᱮᱨᱠᱤᱜ ᱠᱟᱱ ᱛᱤᱧᱟ᱾ ᱟᱸᱡᱚᱢ ᱵᱤᱱ, ᱤᱧ ᱫᱚ ᱟᱹᱰᱤ ᱟᱸᱴ ᱨᱮᱸᱜᱮᱡ ᱟᱠᱟᱫᱤᱧᱟ᱾ ᱤᱧ ᱚᱸᱰᱮᱧ ᱥᱮᱱ ᱞᱮᱱᱠᱷᱟᱱ ᱠᱟᱹᱴᱤᱡ ᱡᱚᱢᱟᱜ ᱤᱧ ᱧᱟᱢ ᱫᱟᱲᱮᱭᱟᱜᱼᱟ? ᱟᱢ ᱚᱸᱰᱮᱢ ᱪᱟᱞᱟᱜᱼᱟ? ᱟᱢ ᱢᱟᱢ ᱨᱟᱠᱟᱵᱟ ᱪᱮᱛᱟᱱ ᱛᱮ᱾ ᱦᱮᱸ? ᱪᱮᱛᱟᱱᱤᱧ ᱪᱟᱞᱟᱜᱼᱟ? ᱪᱮᱛᱟᱱ ᱛᱮᱢ ᱨᱟᱠᱟᱵ ᱞᱮᱱᱠᱷᱟᱱ, ᱦᱮᱸ? ᱧᱮᱞᱮ ᱢᱮ ᱱᱟᱦᱟᱜ, ᱢᱤᱫᱴᱟᱝ ᱵᱩᱲᱦᱤᱢ ᱧᱟᱢᱮᱭᱟ᱾ ᱦᱮᱸ, ᱱᱩᱭ ᱫᱚ ᱩᱱᱤᱭᱟᱜ ᱠᱟᱛᱷᱟ ᱜᱮ ᱞᱟᱹᱭᱮᱜᱼᱟᱭ᱾ ᱮ ᱵᱩᱰᱷᱤ ᱟᱭᱳ᱾ ᱪᱮᱫ ᱵᱮᱴᱟ? ᱥᱮᱛᱟᱜ ᱠᱷᱚᱱᱟᱜ ᱟᱹᱰᱤ ᱟᱸᱴ ᱨᱮᱸᱜᱮᱡ ᱟᱠᱟᱫᱤᱧᱟ, ᱠᱟᱹᱴᱤᱡ ᱡᱚᱢᱟᱜ ᱤᱢᱟᱹᱧ ᱢᱮ᱾ ᱱᱚᱝᱠᱟᱱ ᱯᱟᱯᱚᱥᱴᱤᱭᱟ ᱯᱟᱯᱤ ᱠᱚᱫᱚ ᱱᱚᱝᱠᱟ ᱜᱮ ᱨᱮᱸᱜᱮᱡ ᱠᱚᱣᱟ᱾ ᱯᱟᱯᱚᱥᱴᱤᱭᱟ ᱯᱟᱯᱤ? ᱦᱮᱸ? ᱱᱚᱣᱟ ᱫᱚ ᱪᱮᱫ ᱮᱢ ᱞᱟᱹᱭᱟ ᱵᱩᱰᱷᱤ ᱟᱭᱳ? ᱤᱧ ᱵᱩᱰᱷᱤ ᱠᱟᱹᱱᱟᱹᱧ ᱵᱟᱝ? ᱪᱩᱲᱤᱱ, ᱪᱩᱲᱤᱱ᱾ ᱪᱩᱲᱤᱱ? ᱤᱧ ᱢᱟ ᱪᱩᱲᱤᱱ ᱠᱟᱱ ᱜᱮ᱾ ᱱᱚᱣᱟ ᱫᱚ ᱪᱮᱫ? ᱱᱩᱭ ᱢᱟ ᱢᱳᱦᱱᱤ ᱠᱟᱱᱟᱭ, ᱢᱳᱦᱱᱤ ᱠᱟᱱᱟᱭ, ᱢᱳᱦᱱᱤ ᱠᱟᱱᱟᱭ᱾ ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱫᱟᱜ ᱵᱷᱤᱛᱨᱤ ᱨᱮ ᱤᱧᱮᱢ ᱜᱚᱡ ᱞᱤᱫᱤᱧᱟ ᱵᱟ? ᱛᱮᱦᱮᱧ ᱫᱚ ᱟᱢ ᱡᱤᱣᱤ ᱛᱮ ᱱᱚᱣᱟ ᱵᱤᱨ ᱨᱤᱧ ᱛᱚᱯᱟ ᱢᱮᱭᱟ᱾ ᱮ ᱰᱮᱵᱨᱳ, ᱩᱥᱟᱹᱨᱟ ᱛᱷᱟᱹᱨᱤ ᱥᱟᱵ ᱠᱟᱛᱮ ᱤᱧ ᱛᱟᱭᱚᱢ ᱛᱮ ᱦᱤᱡᱩᱜ ᱵᱤᱱ᱾ ᱪᱮᱫ ᱠᱚᱠᱚᱭ ᱵᱚᱱ ᱥᱮᱱᱚᱜᱼᱟ? ᱭᱟ, ᱵᱟᱹᱦᱩ ᱧᱮᱞ ᱵᱚᱱ ᱪᱟᱞᱟᱜᱼᱟ᱾ ᱪᱮᱫ ᱵᱟᱹᱦᱩ ᱧᱮᱞ? ᱮᱛᱮᱭᱟ, ᱛᱮᱦᱮᱧ ᱧᱤᱫᱟᱹ ᱫᱚ ᱪᱮᱫ ᱟᱢ ᱵᱷᱩᱛ ᱠᱚ ᱠᱷᱤᱞᱟᱹᱣ ᱟᱠᱟᱫ ᱢᱮᱭᱟ? ᱥᱟᱴ ᱢᱮᱱᱛᱮ ᱵᱟᱯᱞᱟᱢ ᱜᱚᱴᱟ ᱜᱚᱫ ᱠᱮᱫ ᱛᱮ ᱯᱷᱚᱴ ᱢᱮᱱᱛᱮᱢ ᱩᱰᱩᱠ ᱜᱚᱫᱚᱜ ᱠᱟᱱᱟ᱾ ᱭᱟ, ᱢᱚᱪᱟ ᱪᱟᱜᱟᱲᱚᱜ ᱫᱷᱟᱹᱵᱤᱡ ᱫᱚ ᱪᱮᱫ ᱮᱢ ᱦᱩᱨᱤᱭᱮᱜᱼᱟ? ᱪᱩᱨᱩᱡ ᱢᱩᱱᱤ ᱵᱟᱹᱧ ᱯᱚᱴᱟᱣ ᱫᱟᱲᱮᱭᱟᱜ ᱠᱟᱱᱟ, ᱟᱢ ᱫᱚ ᱵᱟᱢ ᱵᱟᱲᱟᱭ ᱛᱮ᱾ ᱚᱱᱟ ᱠᱷᱟᱹᱛᱤᱨ ᱛᱮᱦᱮᱧ ᱡᱟᱹᱯᱤᱫ ᱠᱷᱚᱱ ᱵᱮᱨᱮᱫ ᱛᱚᱨᱟ ᱤᱧ ᱫᱩᱧ ᱜᱚᱴᱟ ᱦᱩᱭ ᱟᱠᱟᱫᱼᱟ᱾ ᱪᱮᱫ ᱮᱢ ᱜᱚᱴᱟ ᱟᱠᱟᱫᱼᱟ? ᱟᱠᱚ ᱚᱲᱟᱜ ᱪᱟᱞᱟᱣ ᱠᱟᱛᱮ ᱵᱟᱯᱞᱟ ᱠᱟᱛᱷᱟᱧ ᱞᱟᱹᱭ᱾ ᱮᱭ, ᱟᱢ ᱥᱟᱞᱟ ᱪᱟᱜ ᱮᱢ ᱩᱰᱨᱟᱹᱣ ᱠᱤᱫᱤᱧᱟ? ᱦᱮᱸ? ᱞᱟᱹᱭ ᱦᱚᱫ ᱢᱮᱭᱟ, ᱪᱮᱫ ᱮᱢ ᱛᱷᱤᱨ ᱟᱠᱟᱱᱟ? ᱵᱟᱝᱟ, ᱢᱟᱱᱮ, ᱟᱵᱚ ᱵᱟᱹᱦᱩ ᱧᱮᱞ ᱵᱚᱱ ᱪᱟᱞᱟᱜ ᱠᱟᱱᱟ ᱛᱚ, ᱚᱱᱟᱛᱤᱧ ᱢᱮᱱᱮᱫ ᱛᱟᱦᱮᱸᱫ, ᱟᱵᱚ ᱱᱤᱠᱩ ᱦᱚᱲ ᱛᱮᱫᱚ ᱪᱮᱫ ᱵᱚᱱ ᱪᱤᱠᱟᱹᱭᱟ? ᱟᱛᱳ ᱨᱮᱱ ᱢᱟᱹᱡᱷᱤ, ᱜᱚᱰᱮᱛ, ᱯᱮᱲᱟ ᱯᱟᱹᱲᱦᱟᱹ ᱟᱛᱮᱢ ᱪᱟᱞᱟᱜᱼᱟ, ᱛᱚᱵᱮ ᱮᱱᱟ ᱛᱚ ᱢᱟᱹᱱᱮᱢ ᱧᱟᱢᱟ᱾ ᱚᱱᱟ ᱜᱮᱛᱚ, ᱤᱧ ᱦᱚᱸ ᱟᱯᱮ ᱥᱟᱞᱟᱜ ᱤᱧ ᱪᱟᱞᱟᱜᱼᱟ᱾ ᱤᱧ ᱟᱯᱮ ᱥᱟᱞᱟᱜ ᱵᱟᱹᱧ ᱪᱟᱞᱟᱜ ᱠᱷᱟᱱ ᱫᱚ ᱚᱠᱚᱭ ᱪᱟᱞᱟᱜᱼᱟ? ᱟᱵᱚ ᱡᱷᱚᱛᱚ ᱦᱚᱲ ᱵᱚᱱ ᱨᱤᱠᱟᱹ ᱞᱮᱠᱷᱟᱱ ᱵᱩᱨᱩ ᱞᱮᱠᱟᱱ ᱮᱴᱠᱮᱴᱚᱬᱮ ᱦᱚᱸ ᱥᱚᱞᱦᱮ ᱩᱛᱟᱹᱨᱚᱜᱼᱟ᱾ ᱚᱦᱚ, ᱟᱯᱮ ᱥᱟᱞᱟᱜ ᱧᱮᱞᱮᱫ ᱯᱮ ᱤᱧ ᱜᱮᱯᱮ ᱪᱟᱵᱟ ᱜᱤᱰᱤ ᱠᱟᱹᱧᱟ᱾ ᱭᱟ, ᱟᱯᱮ ᱪᱷᱟᱲᱟ ᱤᱧ ᱨᱤᱱ ᱫᱚ ᱪᱤᱞᱤ ᱢᱮᱱᱟᱜ ᱠᱚ ᱛᱮ? ᱤᱧ ᱢᱤᱱᱟᱹᱧ ᱫᱚ᱾ ᱚᱠᱚᱭ ᱞᱟᱹᱭ ᱠᱮᱜᱼᱟ? ᱚᱠᱟ ᱠᱷᱚᱱᱟᱜ? ᱪᱮᱫ ᱪᱤᱠᱟᱹᱭᱮᱱᱟ? ᱵᱚᱸᱜᱟ ᱞᱮᱠᱟᱢ ᱯᱷᱮᱞ ᱮᱱᱟ᱾ ᱚᱠᱚᱭ ᱠᱟᱱᱟᱢ ᱟᱢ ᱫᱚ? ᱤᱧ ᱫᱚ ᱢᱤᱥᱨᱟᱢ ᱠᱟᱹᱱᱟᱹᱧ, ᱢᱟᱱᱮ ᱢᱳᱦᱤᱱᱤ᱾ ᱪᱮᱫ ᱮᱢ ᱞᱟᱹᱭ ᱠᱮᱜᱼᱟ? ᱢᱳᱦᱤᱱᱤ? ᱤᱧᱤᱡ ᱢᱮᱥᱨᱟ ᱢᱳᱦᱤᱱᱤ? ᱭᱟ, ᱱᱩᱭ ᱫᱚ ᱪᱮᱫ ᱠᱚᱭ ᱢᱮᱱᱮᱜᱼᱟ? ᱭᱟ, ᱢᱮᱥᱨᱟᱢ ᱠᱟᱱᱟ᱾ ᱰᱨᱩᱢ, ᱰᱨᱩᱢ᱾ ᱤᱱᱟᱹ ᱦᱤᱞᱳᱜ ᱮᱢ ᱞᱟᱹᱭᱮᱫ ᱛᱟᱦᱮᱸᱫ ᱫᱚ᱾ ᱦᱟᱯᱮᱧ ᱠᱩᱞᱤ ᱞᱮᱜᱮ᱾ ᱢᱟᱹᱭ, ᱟᱢ ᱫᱚ ᱚᱠᱟ ᱠᱷᱚᱱᱮᱢ ᱦᱤᱡᱩᱜ ᱠᱟᱱᱟ? ᱦᱟᱱᱟᱯᱩᱨᱤ ᱠᱷᱚᱱ ᱤᱧ ᱫᱚᱧ ᱦᱮᱡ ᱟᱠᱟᱱᱟ᱾ ᱦᱟᱱᱟᱯᱩᱨᱤ ᱠᱷᱚᱱ? ᱠᱷᱟᱹᱞᱤ ᱤᱧ ᱥᱩᱢᱩᱝ ᱫᱚ ᱵᱟᱝ, ᱚᱸᱰᱮ ᱫᱚ ᱟᱭᱳ ᱦᱚᱸ ᱢᱮᱱᱟᱭᱟ᱾ ᱟᱯᱮ ᱫᱚ ᱯᱩᱨᱟᱹ ᱜᱩᱥᱴᱤ ᱜᱮᱯᱮ ᱵᱷᱩᱛ ᱠᱟᱱᱟ᱾ ᱢᱟᱥᱮ ᱟᱢᱟᱜ ᱫᱷᱩᱛᱤ ᱨᱟᱠᱟᱵ ᱢᱮ᱾ ᱢᱟᱧ ᱨᱟᱠᱟᱵ ᱠᱮᱜᱼᱟ᱾ ᱱᱚᱜᱼᱚᱭ ᱛᱚ ᱟᱢᱟᱜ ᱡᱟᱸᱜᱟ ᱢᱟ ᱴᱷᱤᱠ ᱴᱷᱟᱠ ᱜᱮ ᱛᱟᱢᱟ᱾ ᱭᱟ, ᱟᱢ ᱫᱚ ᱤᱧ ᱪᱟᱜ ᱮᱢ ᱵᱚᱛᱚᱨ ᱦᱚᱪᱚᱧ ᱠᱟᱱᱟ? ᱧᱮᱞ ᱢᱮ, ᱟᱢ ᱞᱮᱠᱟᱱ ᱢᱮᱥᱨᱟᱧ ᱧᱟᱢ ᱠᱟᱣᱱᱟ, ᱱᱚᱣᱟ ᱫᱚ ᱤᱧᱟᱜ ᱠᱚᱯᱟᱲ ᱠᱟᱱᱟ᱾ ᱢᱮᱱᱠᱷᱟᱱ ᱱᱩᱭ ᱯᱟᱯᱤ ᱟᱢ ᱫᱟᱫᱟ ᱥᱟᱢᱟᱝ ᱨᱮ ᱟᱛᱢᱟ ᱠᱟᱛᱮᱢ ᱦᱮᱡ ᱟᱠᱟᱱᱟ, ᱚᱱᱟ ᱠᱷᱟᱹᱛᱤᱨ ᱤᱧ ᱫᱚ᱾ ᱢᱟᱹᱭ, ᱪᱤᱠᱟᱹᱛᱮ ᱩᱭᱦᱟᱹᱨ ᱠᱟᱛᱮ ᱟᱢ ᱫᱚ ᱱᱚᱰᱮᱢ ᱦᱮᱡ ᱮᱱᱟ? ᱟᱢᱮᱢ ᱞᱟᱹᱭᱮᱫ ᱛᱟᱦᱮᱸᱫ ᱫᱚ, ᱟᱢᱨᱮᱱ ᱪᱤᱞᱤ ᱦᱚᱸ ᱵᱟᱹᱱᱩᱜ ᱠᱚᱣᱟ᱾ ᱳ, ᱩᱱᱤ ᱪᱟᱸᱫᱟ ᱵᱤᱞᱟᱹ ᱪᱩᱨᱩᱡ ᱢᱩᱱᱤᱭᱟᱜ ᱠᱟᱛᱷᱟᱧ ᱞᱟᱹᱭᱮᱫ ᱛᱟᱦᱮᱸᱫ ᱫᱚ ᱯᱟᱞᱮ, ᱚᱱᱟ ᱟᱸᱡᱚᱢ ᱠᱟᱛᱮᱢ ᱦᱮᱡ ᱟᱠᱟᱱᱟ? ᱦᱟᱱᱟ ᱯᱩᱨᱤ ᱨᱮ ᱛᱟᱦᱮᱸ ᱠᱟᱛᱮ ᱨᱮᱦᱚᱸ ᱢᱮᱥᱨᱟᱧ ᱵᱟᱭ ᱦᱤᱲᱤᱧ ᱫᱟᱲᱮ ᱠᱟᱣᱫᱤᱧᱟ᱾ ᱮᱭᱟ, ᱛᱷᱤᱨᱚᱜ ᱢᱮ᱾ ᱯᱮᱲᱟ ᱯᱟᱹᱲᱦᱟᱹ ᱠᱚ ᱢᱮᱱᱟᱜ ᱠᱚᱣᱟ ᱥᱮ ᱵᱟᱝ ᱠᱩᱞᱤᱭᱮᱢ᱾ ᱦᱳᱭᱛᱳ, ᱢᱟᱹᱭ, ᱟᱵᱚᱨᱮᱱ ᱯᱮᱲᱟ ᱵᱚᱱᱫᱷᱩ ᱢᱮᱱᱟᱜ ᱠᱚᱣᱟ ᱛᱚ? ᱟᱹᱰᱤ ᱟᱢᱫᱟ ᱯᱮᱲᱟ ᱢᱮᱱᱟᱜ ᱠᱚᱣᱟ, 1000 ᱜᱚᱴᱟᱝ ᱤᱧ ᱦᱚᱦᱚ ᱟᱠᱚᱣᱟ ᱥᱮ ᱪᱮᱫ? 1000 ᱜᱚᱴᱟᱝ? ᱦᱮᱸ᱾ ᱤᱧ ᱫᱚ ᱞᱟᱹᱲᱦᱟᱹᱭ ᱫᱚ ᱵᱟᱹᱧ ᱪᱟᱞᱟᱜ ᱠᱟᱱᱟ, ᱤᱧ ᱫᱚ ᱵᱟᱹᱦᱩ ᱧᱮᱞᱤᱧ ᱪᱟᱞᱟᱜ ᱠᱟᱱᱟ᱾ ᱩᱱᱟᱹᱜ ᱦᱚᱲ ᱫᱚᱧ ᱪᱤᱠᱟᱹ ᱠᱚᱣᱟ? 100 ᱠᱷᱟᱱ ᱜᱮ ᱵᱟᱥ᱾ 100 ᱯᱮᱲᱟ? ᱩᱸᱦᱩᱸ᱾ ᱟᱪᱪᱷᱟ, 101᱾ ᱪᱮᱫ ᱪᱤᱠᱟᱹᱭᱮᱱᱟ? 101 ᱞᱟᱹᱭ ᱦᱚᱴᱚ ᱠᱟᱛᱮ ᱚᱠᱟ ᱥᱮᱱᱮ ᱪᱷᱟᱱ ᱮᱱᱟ? ᱭᱟ, ᱪᱷᱟᱱ ᱮᱱ ᱵᱟᱭ ᱟᱫ ᱮᱱ᱾ ᱟᱵᱚ ᱫᱚ ᱟᱵᱚᱣᱟᱜ ᱠᱟᱹᱢᱤ ᱵᱚᱱ ᱠᱟᱹᱢᱤ ᱛᱟᱵᱚᱱᱟ᱾ ᱦᱮᱸ᱾ ᱩᱥᱟᱹᱨᱟ ᱠᱮᱦᱮᱲ ᱢᱩᱨᱟᱹᱞᱤ ᱚᱨᱚᱝ ᱢᱮ ᱟᱨ ᱪᱚᱞᱚ ᱵᱚᱱ᱾ ᱦᱮᱸ, ᱦᱮᱸ, ᱪᱚᱞᱚ, ᱪᱚᱞᱚ, ᱪᱚᱞᱚ᱾ ᱭᱟ, ᱭᱟ, ᱛᱮᱦᱮᱧ ᱫᱷᱟᱹᱵᱤᱡ ᱦᱚᱸ ᱱᱚᱝᱠᱟ ᱜᱮ ᱫᱩᱲᱩᱵ ᱟᱠᱟᱱᱟᱭ᱾ ᱱᱩᱭ ᱥᱟᱞᱟ ᱦᱟᱲᱟᱢ ᱡᱟᱜᱟᱣ ᱠᱷᱟᱹᱛᱤᱨ ᱜᱮ ᱤᱧᱟᱜ ᱯᱷᱮᱲᱮ ᱯᱷᱚᱛᱚ ᱩᱰᱩᱠ ᱞᱮᱱᱟ᱾ ᱟᱨᱦᱚᱸ ᱡᱩᱫᱤᱧ ᱚᱨᱚᱝᱟ, ᱮᱱᱠᱷᱟᱱ ᱤᱧᱟᱜ ᱰᱟᱴᱟ ᱵᱟᱝ ᱛᱟᱦᱮᱱᱟ᱾ ᱮᱱᱠᱷᱟᱱ ᱵᱷᱤᱛᱨᱤ ᱥᱮᱱ ᱨᱮ ᱚᱨᱚᱝ ᱢᱮ᱾ ᱟᱪᱪᱷᱟ, ᱴᱷᱤᱠ ᱜᱮᱭᱟ᱾ ᱟᱸᱡᱚᱢ ᱢᱮ ᱪᱩᱨᱩᱡ ᱢᱩᱱᱤ, ᱟᱢᱨᱤᱱ ᱵᱚᱭᱦᱟ, ᱵᱩᱦᱤᱱ, ᱫᱟᱫᱟ, ᱦᱤᱞᱤ, ᱠᱟᱠᱟ, ᱠᱟᱠᱤ, ᱦᱟᱲᱟᱢ, ᱵᱩᱲᱦᱤ, ᱪᱤᱞᱤ ᱠᱚ ᱢᱮᱱᱟᱜ ᱠᱚᱣᱟ, ᱡᱷᱚᱛᱚ ᱩᱰᱩᱠᱚᱜ ᱢᱮᱛᱟ ᱠᱚᱢᱮ᱾ ᱟᱢᱤᱧ ᱵᱟᱯᱞᱟ ᱢᱮᱭᱟ, ᱚᱱᱟ ᱠᱷᱟᱹᱛᱤᱨ ᱨᱚᱯᱚᱲᱚᱜ ᱤᱧ ᱫᱩᱧ ᱦᱮᱡ ᱟᱠᱟᱱᱟ, ᱦᱮᱸ᱾ ᱮ ᱰᱮᱵᱨᱚ, ᱱᱚᱣᱟ ᱫᱚ ᱪᱮᱫ ᱮᱢ ᱟᱨᱟᱢᱵᱚ ᱠᱟᱜᱼᱟ, ᱦᱮᱸ? ᱮ ᱫᱷᱟᱹᱨᱢᱟᱹ, ᱵᱟᱢ ᱵᱟᱲᱟᱭᱟ ᱱᱚᱣᱟ ᱯᱩᱨᱟᱹ ᱴᱚᱞᱟ ᱤᱧᱟᱜ ᱠᱟᱱᱟ? ᱱᱚᱰᱮ ᱫᱚ ᱪᱮᱫ ᱮᱢ ᱡᱷᱟᱢᱮᱞᱟ ᱟᱠᱟᱜᱼᱟ? ᱩᱥᱟᱹᱨᱟ ᱨᱩᱣᱟᱹᱲ ᱯᱮ᱾ ᱮ, ᱵᱟᱯᱞᱟ ᱞᱟᱹᱜᱤᱫ ᱨᱚᱯᱚᱲ ᱤᱧ ᱦᱮᱡ ᱟᱠᱟᱱᱟ, ᱟᱢ ᱫᱚ ᱪᱮᱫ ᱮᱢ ᱵᱚᱠᱟᱜ ᱠᱟᱱᱟ? ᱪᱟᱞᱟᱜ ᱢᱮ᱾ ᱭᱟ, ᱟᱯᱮᱭᱟᱜ ᱢᱟ ᱢᱤᱫᱴᱟᱝ ᱜᱮ ᱛᱟᱯᱮᱭᱟ ᱴᱚᱞᱟ, ᱟᱞᱮᱭᱟᱜ ᱢᱟ ᱵᱟᱝᱠᱷᱟᱱ 48ᱴᱤ ᱛᱟᱞᱮᱭᱟ ᱴᱚᱞᱟ᱾ ᱮᱱᱛᱮ ᱨᱮᱦᱚᱸ ᱢᱤᱫᱴᱟᱝ ᱠᱚᱢ ᱜᱮ ᱛᱟᱯᱮᱭᱟ᱾ ᱦᱮᱸ? ᱟᱫᱚ ᱪᱮᱫ ᱪᱤᱠᱟᱹᱭᱮᱱᱟ? ᱦᱮᱸ᱾ ᱧᱮᱞ ᱥᱟᱱᱟᱭᱮᱫ ᱢᱮᱭᱟ? ᱛᱟᱭᱚᱢ ᱥᱮᱱ ᱠᱚᱭᱚᱜ ᱢᱮ᱾ ᱪᱮᱫ ᱪᱤᱠᱟᱹᱭᱮᱱᱟ? ᱡᱷᱚᱛᱚ ᱠᱚ ᱵᱚᱞᱚ ᱪᱟᱵᱟᱭᱮᱱᱟ, ᱱᱩᱭ ᱫᱚ ᱤᱧ ᱴᱷᱮᱱᱮ ᱴᱮᱸᱰᱟᱨ ᱮᱱᱟ᱾ ᱦᱮᱸ? ᱢᱟᱹᱭ, ᱯᱮᱲᱟ ᱯᱟᱹᱲᱦᱟᱹ ᱡᱷᱚᱛᱚ ᱯᱩᱸᱰ ᱞᱩᱜᱽᱲᱤ ᱛᱮᱠᱚ ᱦᱤᱡᱩᱜ ᱠᱟᱱᱟ᱾ ᱞᱟᱹᱭ ᱛᱟᱦᱮᱸᱫ ᱯᱮᱲᱟ ᱯᱟᱹᱲᱦᱟᱹ ᱠᱚ ᱦᱤᱡᱩᱜᱼᱟ, ᱱᱩᱠᱩ ᱢᱟ ᱵᱷᱩᱛ ᱞᱮᱠᱟ ᱠᱚ ᱧᱮᱞᱚᱜ ᱠᱟᱱᱟ᱾ ᱚᱱᱠᱟ ᱫᱚ ᱪᱮᱫᱟᱜ ᱮᱢ ᱞᱟᱹᱭᱮᱫᱼᱟ ᱫᱟᱫᱟ? ᱤᱧ, ᱟᱭᱳ, ᱟᱞᱮ ᱡᱷᱚᱛᱚ ᱦᱚᱲ ᱦᱟᱱᱟᱯᱩᱨᱤ ᱠᱷᱚᱱ ᱞᱮ ᱦᱤᱡᱩᱜ ᱠᱟᱱᱟ ᱥᱮ᱾ ᱵᱷᱟᱜᱮ ᱠᱟᱱᱟ, ᱟᱹᱵᱤᱱ ᱵᱤᱱ ᱵᱷᱩᱛ ᱟᱠᱟᱱ ᱠᱷᱟᱱ ᱢᱟ ᱟᱹᱵᱤᱱ ᱥᱟᱞᱟᱜ ᱵᱷᱩᱛ ᱯᱮᱲᱟ ᱢᱟᱠᱚ ᱦᱮᱡ ᱛᱟᱨᱟᱜ ᱜᱮᱭᱟ᱾ ᱦᱮᱸ? ᱦᱮᱸ? ᱴᱷᱤᱠ ᱜᱮᱭᱟ, ᱴᱷᱤᱠ ᱜᱮᱭᱟ᱾ ᱦᱮᱸ? ᱟᱞᱮ ᱞᱮ ᱦᱮᱡ ᱟᱠᱟᱱᱟ, ᱦᱮᱸ, ᱦᱮᱸ᱾ ᱟᱞᱮ ᱱᱤᱛᱚᱜ ᱡᱚᱢᱟᱜ ᱮᱢᱟ ᱞᱮ ᱢᱮ᱾ ᱦᱮᱸ, ᱡᱚᱢᱟᱜ? ᱦᱳᱭ᱾ ᱪᱮᱫ ᱯᱮ ᱡᱚᱢᱟ? 50 ᱠᱮᱡᱤ ᱵᱮᱨᱮᱞ ᱡᱤᱞ ᱟᱨ ᱢᱤᱫ ᱦᱟᱸᱰᱟ ᱞᱚᱞᱚ ᱢᱟᱭᱟᱢ᱾ ᱵᱟᱥ, ᱤᱱᱟᱹ ᱠᱷᱟᱱ ᱜᱮ ᱦᱩᱭᱩᱜᱼᱟ᱾ ᱞᱚᱞᱚ ᱢᱟᱭᱟᱢ? ᱡᱤᱛᱩ᱾ ᱦᱮᱡ ᱮᱱᱟᱢ ᱢᱳᱦᱤᱱᱤ? ᱨᱟᱹᱜᱤ ᱱᱮᱢᱚᱥ ᱮᱱ ᱛᱟᱢᱟ? ᱨᱟᱹᱜᱤ ᱫᱚ ᱤᱧᱟᱜ ᱱᱮᱢᱚᱥ ᱟᱠᱟᱱ ᱛᱤᱧᱟ, ᱢᱮᱱᱠᱷᱟᱱ ᱢᱚᱱᱮ ᱵᱟᱝ ᱨᱟᱲᱮᱡᱚᱜ ᱠᱟᱱ ᱛᱤᱧᱟ᱾ ᱤᱧᱟᱜ ᱩᱨᱜᱩᱢ ᱫᱩᱞᱟᱹᱲ ᱛᱮ ᱟᱢᱟᱜ ᱢᱚᱱᱮ ᱡᱤᱣᱤ ᱨᱟᱲᱮᱡ ᱩᱛᱟᱹᱨᱚᱜ ᱛᱟᱢᱟ ᱢᱳᱦᱤᱱᱤ᱾ ᱢᱮᱱᱠᱷᱟᱱ ᱟᱞᱟᱝᱟᱜ ᱢᱚᱱ ᱢᱤᱞᱚᱱ ᱢᱟ ᱠᱷᱟᱹᱞᱤ ᱛᱟᱞᱟ ᱧᱤᱫᱟᱹ ᱜᱮ ᱡᱚᱛᱷᱟᱛ ᱚᱠᱛᱚ ᱡᱤᱛᱩ᱾ ᱛᱟᱞᱟ ᱧᱤᱫᱟᱹ? ᱟᱞᱟᱝᱟᱜ ᱧᱮᱯᱮᱞ ᱧᱟᱯᱟᱢ ᱨᱚᱯᱚᱲ ᱨᱮᱭᱟᱜ ᱥᱟᱹᱜᱩᱱ ᱚᱠᱛᱚ ᱫᱚ ᱧᱤᱫᱟᱹ 7:30 ᱜᱮ ᱡᱤᱛᱩ᱾ ᱡᱟᱹᱯᱤᱫ ᱥᱮᱬᱟ ᱥᱟᱛᱮ᱾ ᱳ, ᱱᱚᱝᱠᱟᱱ ᱠᱟᱛᱷᱟ? ᱡᱤᱛᱩ, ᱡᱩᱫᱤ ᱟᱞᱟᱝ ᱧᱤᱫᱟᱹ ᱥᱮᱬᱟ ᱥᱟᱛᱮ ᱢᱚᱱᱮ ᱞᱟᱝ ᱢᱤᱞᱚᱱᱟ, ᱮᱱᱠᱷᱟᱱ ᱚᱠᱚᱭ ᱦᱚᱸ ᱵᱟᱠᱚ ᱵᱟᱯᱟᱠ ᱫᱟᱲᱮᱭᱟᱞᱟᱝᱟ, ᱡᱤᱛᱩ᱾ ᱡᱩᱫᱤ ᱚᱱᱟ ᱜᱮ ᱥᱟᱹᱨᱤᱭᱟ, ᱮᱱᱠᱷᱟᱱ ᱚᱱᱟ ᱥᱟᱹᱜᱩᱱ ᱧᱤᱫᱟᱹ ᱛᱟᱺᱜᱤ ᱨᱮ ᱤᱧ ᱫᱩᱧ ᱛᱟᱦᱮᱸᱭᱮᱱᱟ᱾ ᱟᱢ ᱥᱚᱨᱚᱜ ᱛᱮ ᱤᱫᱤ ᱢᱮ ᱞᱟᱹᱜᱤᱫ ᱛᱮ ᱤᱧᱟᱜ ᱢᱚᱱᱮ ᱟᱹᱰᱤ ᱡᱳᱨᱮ ᱨᱟᱜᱮᱜᱼᱟ, ᱡᱤᱛᱩ᱾ ᱱᱤᱛᱚᱜ ᱚᱠᱛᱚ ᱥᱮᱴᱮᱨ ᱟᱠᱟᱱᱟ᱾ ᱡᱤᱛᱩ ᱤᱧᱟᱜ ᱫᱩᱞᱟᱹᱲ ᱱᱤᱥᱟᱹ ᱛᱮ ᱵᱩᱞ ᱦᱚᱪᱚ ᱠᱟᱛᱮ ᱩᱱᱤ ᱫᱚ ᱤᱧᱤᱡ ᱥᱟᱹᱨᱤᱭᱮᱭᱟ᱾ ᱢᱳᱦᱤᱱᱤ! ᱭᱳ, ᱟᱢ ᱱᱚᱰᱮ? ᱥᱳᱱᱟ ᱵᱤᱴᱤ ᱛᱤᱧ᱾ ᱭᱳ, ᱫᱩᱞᱟᱹᱲ ᱞᱮᱫᱟᱹᱧ ᱢᱮᱱᱛᱮ ᱤᱧ ᱵᱟᱠᱚ ᱵᱟᱧᱪᱟᱣ ᱦᱚᱪᱚ ᱠᱟᱣᱫᱤᱧᱟ᱾ ᱢᱮᱱᱠᱷᱟᱱ ᱟᱢ ᱫᱚ ᱪᱮᱫ ᱮᱢ ᱠᱟᱹᱭ ᱞᱮᱫᱼᱟ, ᱭᱳ? ᱟᱞᱟᱝᱤᱡ ᱠᱷᱩᱱᱤ ᱴᱷᱮᱱ ᱢᱟ ᱟᱢ ᱦᱟᱯᱞᱟᱢ ᱦᱟᱛᱟᱣ ᱠᱟᱜᱼᱟ᱾ ᱟᱨᱚ ᱪᱮᱫ ᱮᱢ ᱠᱷᱚᱡᱚᱜ ᱠᱟᱱᱟ? ᱡᱤᱛᱩᱨᱟᱢ ᱪᱟᱸᱫᱽ ᱫᱚ ᱤᱠᱟᱹ ᱠᱟᱭ ᱢᱮ, ᱭᱳ᱾ ᱟᱨ ᱵᱟᱝᱠᱷᱟᱱ ᱩᱱᱤ ᱢᱟᱭ ᱜᱩᱡᱩᱜᱼᱟ᱾ ᱱᱚᱣᱟ ᱜᱮ ᱥᱟᱹᱨᱤ᱾ ᱡᱩᱫᱤ ᱡᱟᱦᱟᱸᱭ ᱢᱟᱹᱱᱢᱤ ᱪᱩᱲᱤᱱ ᱥᱟᱞᱟᱜ ᱮ ᱢᱤᱞᱚᱱᱚᱜᱼᱟ, ᱛᱚᱵᱮ ᱠᱷᱟᱱ ᱩᱱᱤ ᱢᱟᱭ ᱜᱩᱡᱩᱜ ᱜᱮ᱾ ᱪᱮᱫ ᱮᱢ ᱞᱟᱹᱭᱮᱜᱼᱟ, ᱭᱳ? ᱟᱨ ᱡᱤᱛᱩ ᱤᱧ ᱪᱷᱟᱛᱟ ᱫᱟᱨᱮ ᱞᱮᱠᱟᱛᱮ ᱧᱟᱢ ᱞᱟᱹᱜᱤᱫ ᱛᱮᱠᱷᱟᱱ ᱱᱚᱣᱟ ᱤᱧ ᱠᱟᱹᱢᱤ ᱦᱩᱭᱟᱹᱧ ᱜᱮᱭᱟ᱾ ᱱᱚᱣᱟ ᱪᱮᱫ ᱟᱢ ᱴᱷᱤᱠᱮᱢ ᱠᱟᱹᱢᱤᱭᱮᱜᱼᱟ? ᱱᱚᱣᱟ ᱨᱟᱢ ᱨᱟᱡᱚᱛᱛᱚ ᱫᱚ ᱵᱟᱝ ᱠᱟᱱᱟ, ᱭᱳ, ᱡᱮ ᱫᱷᱚᱨᱢᱚ ᱚᱫᱷᱚᱨᱢᱚᱧ ᱧᱮᱞᱟ᱾ ᱤᱧ ᱫᱚ ᱡᱟᱦᱟᱸ ᱞᱮᱠᱟᱛᱮ ᱡᱤᱛᱩᱧ ᱤᱧᱤᱡ ᱜᱮᱭᱟ᱾ ᱵᱟᱝᱟ, ᱭᱳ, ᱯᱟᱯ ᱦᱩᱭᱩᱜ ᱛᱟᱢᱟ᱾ ᱤᱧ ᱪᱮᱫ ᱫᱩᱞᱟᱹᱲ ᱠᱷᱟᱹᱛᱤᱨ ᱡᱤᱣᱤ ᱵᱟᱹᱧ ᱟᱞᱟᱭ ᱟᱠᱟᱫᱼᱟ? ᱟᱡ ᱦᱚᱸ ᱪᱮᱫᱟᱜ ᱟᱡᱟᱜ ᱡᱤᱣᱤ ᱵᱟᱭ ᱟᱞᱟᱭ ᱫᱟᱲᱮᱭᱟᱜᱼᱟ? ᱟᱹᱞᱤᱧᱟᱜ ᱢᱤᱞᱚᱱ ᱱᱤᱦᱟᱹᱛᱤ ᱦᱩᱭᱩᱜᱼᱟ᱾ ᱟᱫᱚ ᱤᱧᱟᱹᱜ ᱞᱟᱹᱭ ᱨᱮᱱᱟᱜ ᱪᱮᱫ ᱦᱚᱸ ᱵᱟᱹᱱᱩᱜᱼᱟ᱾ ᱚᱠᱟ ᱵᱮᱥᱮᱢ ᱵᱩᱡᱷᱟᱹᱣᱟ, ᱚᱱᱟ ᱜᱮ ᱠᱟᱹᱢᱤ ᱢᱮ᱾ ᱪᱮᱫ ᱪᱤᱠᱟᱹᱭᱮᱱᱟ? ᱱᱚᱣᱟ ᱢᱟ ᱤᱧ ᱟᱭᱳᱣᱟᱜ ᱟᱲᱟᱝ᱾ ᱟᱭᱳ ᱢᱟ ᱯᱟᱹᱠᱩᱲ ᱨᱮ ᱢᱮᱱᱟᱭᱟ᱾ ᱩᱱᱤ ᱱᱚᱰᱮ ᱫᱚ ᱪᱤᱠᱟᱹᱛᱮ ᱦᱤᱡᱩᱜᱼᱟᱭ? ᱫᱮᱞᱟ ᱡᱤᱛᱩ, ᱤᱧᱟᱜ ᱠᱚᱞᱮ ᱛᱮ ᱦᱤᱡᱩᱜ ᱢᱮ᱾ ᱤᱧ ᱟᱭᱳ ᱟᱲᱟᱝ ᱠᱟᱱ ᱜᱮᱭᱟ᱾ ᱱᱤᱦᱟᱹᱛ ᱤᱧ ᱟᱭᱳ ᱠᱟᱱ ᱜᱮᱭᱟ᱾ ᱡᱟᱦᱟᱱᱟᱜ ᱟᱯᱚᱫ ᱨᱮᱜᱮ ᱧᱩᱨ ᱟᱠᱟᱱᱟ᱾ ᱟᱢ ᱫᱚ ᱵᱷᱩᱞᱮᱢ ᱟᱸᱡᱚᱢᱮᱫᱼᱟ ᱡᱤᱛᱩ᱾ ᱫᱮᱞᱟ, ᱫᱮᱞᱟ᱾ ᱟᱲᱟᱜ ᱤᱧ ᱢᱮ, ᱟᱸᱡᱚᱢ᱾ ᱚᱠᱚᱭ ᱢᱮᱱᱟᱜ ᱯᱮᱭᱟ? ᱵᱟᱧᱪᱟᱣ ᱠᱟᱹᱧ ᱯᱮ! ᱵᱟᱧᱪᱟᱣ ᱠᱟᱹᱧ ᱯᱮ! ᱚᱠᱚᱭ ᱢᱮᱱᱟᱜ ᱯᱮᱭᱟ? ᱵᱟᱧᱪᱟᱣ ᱠᱟᱹᱧ ᱯᱮ! ᱵᱟᱧᱪᱟᱣ ᱠᱟᱹᱧ ᱯᱮ! ᱵᱮᱴᱟ? ᱭᱳ, ᱟᱢ ᱫᱚ ᱱᱚᱰᱮ ᱪᱮᱫ ᱮᱢ ᱪᱤᱠᱟᱹᱭᱮᱫᱼᱟ? ᱵᱤᱨ ᱛᱮᱫᱚ ᱚᱠᱟᱛᱮᱢ ᱦᱮᱡ ᱟᱠᱟᱱᱟ? ᱩᱱᱠᱩ ᱟᱢ ᱫᱚ ᱪᱮᱫᱟᱜ ᱠᱚ ᱠᱩᱫᱟᱹᱣ ᱟᱠᱟᱫ ᱢᱮᱭᱟ? ᱛᱮᱦᱮᱧ ᱫᱚ ᱠᱩᱱᱟᱹᱢᱤ ᱠᱟᱱᱟ᱾ ᱟᱢ ᱟᱨ ᱪᱟᱸᱫᱽᱢᱩᱱᱤᱭᱟᱜ ᱵᱟᱯᱞᱟ ᱱᱟᱯᱟᱭ ᱛᱮ ᱥᱟᱨ ᱥᱟᱹᱜᱩᱱᱚᱜ ᱢᱟ, ᱚᱱᱟ ᱠᱷᱟᱹᱛᱤᱨ ᱤᱧ ᱢᱚᱱᱫᱤᱨ ᱛᱮ ᱵᱚᱸᱜᱟ ᱮᱢᱤᱧ ᱦᱤᱡᱩᱜ ᱠᱟᱱᱟ᱾ ᱟᱫᱚ ᱮᱠᱞᱟ ᱜᱮ? ᱦᱳᱭ ᱵᱮᱴᱟ, ᱟᱢ ᱵᱟᱵᱟᱭ ᱵᱟᱲᱟᱭ ᱞᱮᱠᱷᱟᱱ ᱢᱟ ᱤᱧ ᱥᱟᱞᱟᱜ ᱥᱤᱯᱟᱹᱦᱤ ᱠᱚᱭ ᱵᱷᱮᱡᱟ ᱠᱮᱠᱚᱣᱟ᱾ ᱤᱧ ᱥᱩᱠ ᱛᱮ ᱵᱟᱹᱧ ᱵᱚᱸᱜᱟ ᱵᱩᱨᱩ ᱫᱟᱲᱮ ᱠᱮᱭᱟ᱾ ᱚᱱᱟ ᱠᱷᱟᱹᱛᱤᱨ ᱤᱧ ᱮᱠᱞᱟ ᱜᱤᱧ ᱦᱮᱡ ᱟᱠᱟᱱᱟ ᱵᱮᱴᱟ᱾ ᱢᱮᱱᱠᱷᱟᱱ ᱨᱟᱥᱛᱟ ᱨᱮ ᱛᱤᱱᱟᱹᱜ ᱜᱟᱱ ᱵᱚᱫᱢᱟᱥ ᱰᱟᱹᱠᱩ ᱤᱧ ᱧᱟᱢ ᱠᱟᱛᱮ ᱠᱚ ᱦᱚᱨᱚᱵᱚᱨᱚᱧ ᱠᱟᱱ ᱛᱟᱦᱮᱸᱫ᱾ ᱵᱷᱟᱹᱜᱤ ᱥᱮ ᱪᱚᱴ ᱪᱟᱸᱫᱳᱣᱟᱜ ᱫᱟᱭᱟᱛᱮ ᱟᱢ ᱱᱚᱰᱮ ᱵᱷᱮᱡᱟ ᱠᱮᱫ ᱢᱮᱭᱟᱭ, ᱟᱨ ᱵᱟᱝᱠᱷᱟᱱ ᱩᱱᱠᱩ ᱤᱧ ᱠᱚ ᱜᱚᱡ ᱠᱤᱧᱟ ᱵᱟᱵᱟ᱾ ᱡᱟᱦᱟᱸ ᱟᱠᱟᱱ ᱜᱮ, ᱪᱚᱞᱚ ᱵᱟᱵᱟ, ᱢᱟᱨᱟᱝ ᱵᱩᱨᱩᱣᱟᱜ ᱛᱷᱟᱱ ᱞᱟᱝ ᱪᱟᱞᱟᱜᱼᱟ᱾ ᱤᱧ ᱢᱟᱱᱮ? ᱟᱢ ᱵᱟᱹᱲᱤᱡ ᱱᱚᱡᱚᱨ ᱠᱷᱚᱱ ᱵᱩᱜᱤ ᱛᱟᱦᱮᱱ ᱞᱟᱹᱜᱤᱫ ᱛᱮ ᱠᱷᱟᱱ, ᱮᱱᱠᱷᱟᱱ ᱱᱤᱦᱟᱹᱛ ᱢᱟᱨᱟᱝ ᱵᱩᱨᱩᱣᱟᱜ ᱛᱷᱟᱱ ᱪᱟᱞᱟᱜ ᱦᱩᱭᱩᱜ ᱛᱟᱢᱟ᱾ ᱫᱮ ᱵᱮᱴᱟ, ᱫᱷᱩᱬᱟᱹ ᱜᱩᱸᱰᱟᱹᱧ ᱡᱩᱛ ᱟᱢ ᱜᱮ᱾ ᱵᱮᱴᱟ, ᱱᱤᱛᱚᱜ ᱫᱚ ᱪᱚᱞᱚ ᱞᱟᱝ᱾ ᱟᱹᱰᱤ ᱱᱟᱯᱟᱭ, ᱟᱯᱮ ᱤᱧᱟᱹᱜ ᱠᱟᱛᱷᱟ ᱞᱮᱠᱟᱛᱮ ᱯᱮ ᱠᱟᱹᱢᱤ ᱠᱟᱜᱼᱟ᱾ ᱤᱧ ᱠᱩᱥᱤᱧ ᱵᱩᱡᱷᱟᱹᱣ ᱠᱮᱜᱼᱟ᱾ ᱱᱚᱜᱼᱚᱭ ᱥᱟᱵ ᱵᱤᱱ᱾ ᱛᱚᱵᱮ ᱦᱮᱸ, ᱱᱚᱰᱮ ᱡᱟᱦᱟᱸ ᱜᱷᱚᱴᱟᱣᱮᱱᱟ, ᱚᱠᱚᱭ ᱦᱚᱸ ᱟᱞᱚ ᱠᱚ ᱵᱟᱰᱟᱭ ᱢᱟ᱾ ᱟᱪᱪᱷᱟ, ᱨᱟᱡᱽᱠᱩᱢᱟᱨᱤ᱾ ᱛᱤᱱ ᱵᱷᱳᱨ ᱵᱟᱹᱧ ᱵᱟᱯᱞᱟᱜ ᱠᱟᱱᱟ, ᱩᱱ ᱵᱷᱳᱨ ᱱᱚᱣᱟ ᱠᱮᱦᱮᱲ ᱢᱩᱨᱟᱹᱞᱤ ᱢᱟ ᱦᱚᱵᱚᱨ ᱠᱟᱜ ᱦᱩᱭᱩᱜᱼᱟ᱾ ᱦᱟ᱾ ᱳᱦᱳ, ᱵᱚᱦᱚᱜ ᱨᱮᱢᱟ ᱥᱤ ᱛᱮᱠᱚ ᱯᱮᱨᱮᱡ ᱪᱟᱵᱟ ᱟᱠᱟᱜᱼᱟ᱾ ᱭᱟ ᱰᱚᱵᱨᱚᱢ ᱪᱤᱠᱟᱹᱧ ᱠᱟᱱᱟ? ᱵᱮᱴᱟ, ᱵᱮᱴᱟ, ᱤᱧ ᱫᱚ ᱵᱷᱩᱛ ᱫᱚᱧ ᱵᱟᱝ ᱠᱟᱱᱟ, ᱤᱧ ᱫᱚᱧ ᱟᱢ ᱟᱭᱳ ᱠᱟᱱᱟ᱾ ᱤᱧ ᱟᱭᱳ? ᱦᱳᱭ᱾ ᱱᱚᱣᱟ ᱫᱚ ᱮᱲᱮ ᱠᱟᱛᱷᱟ ᱠᱟᱱᱟ᱾ ᱮᱲᱮ ᱠᱟᱛᱷᱟ ᱫᱚ ᱵᱟᱝ ᱠᱟᱱᱟ ᱫᱟᱫᱟ, ᱦᱮᱸ? ᱥᱟᱹᱨᱤ ᱠᱟᱛᱷᱟ ᱠᱟᱱᱟ᱾ ᱦᱳᱭ᱾ ᱟᱭᱳ ᱠᱟᱱᱟ? ᱤᱧ ᱟᱭᱳ? ᱦᱳᱭ ᱵᱮᱴᱟ, ᱤᱧ ᱜᱮ ᱟᱢ ᱟᱭᱳ᱾ ᱢᱮᱱᱠᱷᱟᱱ ᱱᱩᱠᱩ ᱠᱚᱫᱚ ᱠᱚ ᱚᱠᱚᱭ ᱠᱟᱱᱟ? ᱱᱩᱠᱩ ᱫᱚ ᱡᱚᱛᱚ ᱟᱵᱚᱨᱮᱱ ᱯᱮᱲᱟ ᱵᱚᱱᱫᱷᱩ ᱠᱟᱱᱟ ᱠᱚ ᱵᱮᱴᱟ᱾ ᱢᱟᱥᱮ, ᱤᱧ ᱫᱟᱫᱟ ᱨᱟᱹᱥᱠᱟᱹ ᱦᱚᱪᱚᱭᱮ ᱯᱮ᱾ ᱥᱳᱱᱟ ᱛᱤᱧ, ᱵᱮᱴᱟ ᱛᱤᱧ, ᱨᱩᱯᱟᱹ ᱛᱤᱧ, ᱤᱧᱤᱡ ᱦᱚᱯᱚᱱ ᱜᱤᱫᱟᱹᱨ ᱛᱤᱧ᱾ ᱦᱟᱯᱮ, ᱦᱟᱯᱮ ᱵᱚᱱᱫᱚ ᱞᱮᱯᱮ᱾ ᱢᱟᱹᱭ, ᱱᱩᱠᱩ ᱱᱚᱰᱮ ᱠᱷᱚᱱ ᱤᱫᱤ ᱠᱚᱢ ᱥᱮ᱾ ᱱᱩᱠᱩ ᱢᱟᱠᱚ ᱪᱟᱞᱟᱜ ᱜᱮᱭᱟ, ᱦᱮᱸ᱾ ᱥᱟᱶᱛᱮ ᱟᱢ ᱦᱚᱸᱞᱮ ᱤᱫᱤ ᱛᱟᱨᱟ ᱢᱮᱭᱟ᱾ ᱦᱳᱭ᱾ ᱥᱟᱶᱛᱮ ᱯᱮ ᱤᱫᱤᱧᱟ? ᱚᱠᱟᱛᱮ? ᱡᱟᱹᱨᱠᱩ ᱵᱮᱴᱟ᱾ ᱪᱮᱫ ᱭᱳ? ᱟᱢ ᱵᱟᱵᱟ ᱜᱚᱡ ᱠᱟᱛᱮ ᱵᱷᱩᱛ ᱮᱱᱟᱭ᱾ ᱦᱮᱸ᱾ ᱤᱧ ᱦᱚᱸ ᱜᱚᱡ ᱠᱟᱛᱮᱧ ᱵᱷᱩᱛ ᱮᱱᱟ᱾ ᱦᱮᱸ᱾ ᱢᱤᱥᱨᱟ ᱢᱟ ᱜᱚᱡ ᱠᱟᱛᱮ ᱵᱷᱩᱛ ᱮᱱᱟᱭ᱾ ᱦᱮᱸ᱾ ᱧᱮᱞᱮ ᱢᱮᱥᱮ, ᱟᱢ ᱟᱞᱮ ᱵᱟᱹᱜᱤ ᱠᱟᱛᱮ ᱱᱚᱰᱮ ᱮᱠᱞᱟ ᱪᱮᱫ ᱮᱢ ᱪᱤᱠᱟᱹᱭᱟ ᱵᱮᱴᱟ? ᱟᱫᱚ ᱪᱮᱫ ᱤᱧ ᱪᱤᱠᱟᱹᱭᱟ? ᱟᱢ ᱦᱚᱸ ᱟᱞᱮ ᱞᱮᱠᱟ ᱜᱩᱡᱩᱜ ᱦᱩᱭᱩᱜ ᱛᱟᱢᱟ ᱵᱮᱴᱟ᱾ ᱦᱳᱭ ᱵᱮᱴᱟ, ᱟᱢᱮᱢ ᱜᱚᱡ ᱞᱮᱱᱠᱷᱟᱱ ᱦᱟᱱᱟ ᱯᱩᱨᱤ ᱨᱮ ᱡᱚᱛᱚ ᱠᱚᱛᱮ ᱮᱱᱮᱡ ᱟᱞᱮ, ᱥᱮᱨᱮᱧ ᱟᱞᱮ, ᱨᱟᱹᱥᱠᱟᱹᱭᱟᱞᱮ᱾ ᱵᱟᱝ, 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 ᱤᱧ ᱫᱚ ᱵᱟᱹᱧ ᱜᱩᱡᱩᱜᱼᱟ᱾ ᱪᱚᱞᱚ ᱥᱮ ᱫᱟᱫᱟ, ᱪᱚᱞᱚ ᱥᱮ ᱫᱟᱫᱟ, ᱪᱚᱞᱚ ᱥᱮ ᱫᱟᱫᱟ, ᱪᱟᱞᱟᱣ ᱦᱚᱪᱚᱧ ᱯᱮ᱾ ᱪᱚᱞᱚ ᱥᱮ ᱫᱟᱫᱟ᱾ ᱤᱧᱤᱡ ᱥᱳᱱᱟ ᱵᱮᱴᱟ᱾ ᱵᱟᱵᱟ ᱜᱚ᱾ ᱪᱚᱞᱚ ᱥᱮ ᱫᱟᱫᱟ᱾ ᱟᱭᱳ ᱜᱚ᱾ ᱪᱚᱞᱚ᱾ ᱤᱧ ᱫᱚᱠᱚ ᱪᱟᱵᱟ ᱠᱤᱫᱤᱧᱟ᱾ ᱟᱭᱳ ᱜᱚ᱾ ᱱᱩᱭ ᱢᱟᱭ ᱯᱚᱪᱚᱡ ᱮᱱᱟ᱾ ᱟᱢ ᱫᱚ ᱵᱷᱩᱛ ᱞᱮ ᱵᱮᱱᱟᱣ ᱢᱮᱜᱮᱭᱟ᱾ ᱥᱟᱶᱛᱮ ᱟᱢ ᱞᱮ ᱤᱫᱤ ᱢᱮᱜᱮᱭᱟ᱾ ᱤᱧᱟᱹᱜ ᱦᱚᱲᱢᱚ ᱦᱟᱨᱛᱟ ᱠᱚᱫᱚ ᱚᱠᱟ ᱪᱟᱵᱟᱭᱮᱱ ᱛᱤᱧᱟ? ᱟᱫᱚ ᱩᱯᱟᱹᱭ ᱵᱟᱹᱱᱩᱜᱼᱟ᱾ ᱵᱷᱳᱞᱮᱱᱟᱛᱷᱟᱜ ᱨᱟᱜᱽ ᱚᱨᱚᱝ ᱛᱮᱜᱮ ᱦᱩᱭᱟᱹᱧᱟ᱾ ᱡᱟ ᱦᱩᱭᱟ, ᱵᱷᱳᱞᱮᱱᱟᱛᱷᱟᱜ ᱨᱟᱜᱽ ᱤᱧ ᱚᱨᱚᱝ ᱞᱮᱫ ᱛᱮ ᱦᱚᱲᱢᱚᱧ ᱧᱟᱢ ᱨᱩᱣᱟᱹᱲ ᱠᱮᱫ ᱛᱤᱧᱟ᱾ ᱭᱟ, ᱱᱩᱠᱩ ᱢᱟ ᱢᱮᱱᱟᱜ ᱠᱚᱜᱮ, ᱚᱠᱟ ᱥᱮᱱᱤᱧ ᱫᱟᱹᱲᱟ? ᱟᱭᱳ ᱜᱚ, ᱚᱠᱟ ᱥᱮᱱ? ᱟᱭᱳ ᱜᱚ᱾ ᱮᱭ ᱪᱩᱨᱩᱡ ᱢᱟᱹᱱᱤ, ᱤᱧ ᱫᱚ ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ᱾ ᱪᱮᱫ ᱪᱤᱠᱟᱹᱭᱮᱱᱟ? ᱤᱧ ᱟᱭᱳ ᱟᱨ ᱤᱧᱤᱡ ᱢᱮᱥᱨᱟ ᱛᱮ ᱤᱧ ᱠᱤᱱ ᱜᱚᱡᱤᱧ ᱞᱟᱹᱜᱤᱫ᱾ ᱦᱟᱭ ᱪᱟᱸᱫᱚ, ᱩᱥᱟᱹᱨᱟ ᱱᱮ ᱱᱚᱣᱟ ᱢᱟᱞᱟ ᱦᱚᱨᱚᱜ ᱢᱮ᱾ ᱟᱫᱚ ᱱᱚᱰᱮ ᱠᱷᱚᱱ ᱞᱟᱝ ᱫᱟᱹᱲ ᱦᱚᱪᱚᱜᱼᱟ᱾ ᱦᱚᱸ, ᱦᱚᱸ᱾ ᱤᱱᱟᱹ ᱠᱷᱟᱱ ᱪᱮᱫ ᱦᱚᱸ ᱵᱟᱠᱤᱱ ᱪᱤᱠᱟᱹ ᱫᱟᱲᱮᱭᱟᱞᱟᱝᱟ᱾ ᱦᱮᱸ, ᱛᱚᱞᱟᱢ ᱠᱟᱹᱱᱟᱹᱧ, ᱛᱚᱞᱟᱢ ᱠᱟᱹᱱᱟᱹᱧ᱾ ᱦᱚᱸ, ᱦᱚᱸ᱾ ᱳ, ᱞᱚᱜᱚᱱ ᱛᱚᱞ ᱢᱮᱥᱮ᱾ ᱤᱧ ᱪᱮᱫ ᱞᱮᱠᱟ ᱛᱮᱵᱤᱱ ᱤᱫᱤᱧ ᱠᱟᱱᱟ? ᱧᱮᱞᱮᱫ ᱵᱤᱱᱟᱹᱧ᱾ ᱦᱮᱸ, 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 ᱦᱮᱸ᱾ ᱥᱮᱴᱮᱨ ᱱᱟᱠᱤᱱ, ᱥᱮᱴᱮᱨ ᱱᱟᱠᱤᱱ᱾ ᱥᱩᱨ ᱫᱚ ᱟᱞᱚᱢ ᱦᱤᱡᱩᱜᱼᱟ᱾ ᱟᱞᱚᱢ ᱵᱚᱛᱚᱨᱚᱜᱼᱟ ᱭᱳ᱾ ᱦᱚᱯᱚᱱᱤᱧ ᱪᱮᱫ ᱤᱧᱤᱧ ᱜᱚᱡ ᱫᱟᱲᱮᱭᱟᱭᱟ? ᱱᱩᱭᱟᱜ ᱦᱚᱲᱢᱚ ᱠᱷᱚᱱᱟᱜ ᱵᱚᱛᱚᱨ ᱥᱟᱦᱟᱭ ᱞᱟᱹᱜᱤᱫ ᱛᱮ ᱤᱧ ᱫᱚᱧ ᱱᱟᱴᱚᱠᱮᱫ ᱛᱟᱦᱮᱱ᱾ ᱯᱟᱹᱛᱭᱟᱹᱜ ᱢᱮ ᱭᱳ, ᱤᱧ ᱥᱟᱹᱨᱤ ᱠᱟᱛᱷᱟᱧ ᱞᱟᱹᱭᱮᱜᱼᱟ᱾ ᱦᱳᱭ ᱫᱟᱫᱟ᱾ ᱪᱮᱫ? ᱤᱧᱟᱹᱜ ᱵᱚᱛᱚᱨ ᱥᱟᱦᱟ ᱦᱚᱪᱚ ᱞᱟᱹᱜᱤᱫ ᱛᱮ? ᱱᱚᱣᱟ ᱠᱟᱛᱷᱟ ᱢᱟᱲᱟᱝ ᱨᱮᱫᱚ ᱵᱟᱵᱤᱱ ᱞᱟᱹᱭᱟᱹᱧ ᱠᱟᱱᱟ᱾ ᱤᱧ ᱫᱚ ᱪᱮᱫᱟᱜ ᱩᱞᱤ ᱜᱩᱞᱤ ᱜᱚᱴᱟ ᱨᱟᱥᱛᱟᱧ ᱫᱟᱹᱲ ᱦᱟᱨᱠᱮᱛ ᱠᱚᱜᱼᱟ? ᱡᱟᱦᱟᱸ ᱟᱠᱟᱱ ᱜᱮ, ᱫᱮᱞᱟ ᱟᱭᱳ ᱴᱷᱮᱱ ᱠᱷᱚᱱ ᱛᱷᱩᱢ ᱞᱟᱝ ᱦᱟᱛᱟᱣ ᱞᱮᱜᱮ᱾ ᱱᱤᱭᱟᱹ ᱢᱟ ᱡᱟᱸᱜᱟ ᱵᱟᱹᱱᱩᱜ ᱟᱱ ᱛᱟᱭᱟ᱾ ᱡᱟᱸᱜᱟ ᱵᱟᱹᱱᱩᱜ ᱛᱟᱭ ᱠᱷᱟᱱ ᱫᱚ ᱪᱤᱠᱟᱹ ᱟᱠᱟᱱᱟ? ᱟᱭᱳ ᱛᱚ ᱢᱮᱱᱟᱭᱟ᱾ ᱟᱭᱳᱭ ᱛᱷᱩᱢ ᱟᱞᱟᱝ ᱠᱷᱟᱱ ᱟᱞᱟᱝᱟᱜ ᱫᱤᱱ ᱠᱚ ᱵᱷᱟᱹᱜᱤ ᱪᱟᱞᱟᱜᱼᱟ᱾ ᱟᱹᱵᱤᱱᱟᱜ ᱡᱤᱭᱚᱱ ᱥᱟᱨ ᱠᱚᱜ ᱥᱟᱹᱜᱩᱱ ᱠᱚᱜ ᱢᱟ ᱵᱮᱴᱟ᱾ ᱚᱱᱟ ᱜᱮ ᱦᱩᱭ ᱠᱚᱜ ᱢᱟ ᱭᱳ᱾ ᱪᱟᱸᱫᱽᱢᱩᱱᱤ, ᱢᱳᱦᱱᱤ ᱴᱷᱮᱱ ᱠᱷᱚᱱ ᱡᱟᱦᱟᱸ ᱞᱮᱠᱟ ᱛᱮᱜᱮ ᱡᱤᱛᱩᱧ ᱥᱟᱦᱟ ᱟᱠᱟᱫᱮᱭᱟ, ᱢᱮᱱᱠᱷᱟᱱ ᱱᱟᱜᱽ ᱯᱚᱧᱪᱚᱢᱤ ᱫᱷᱟᱹᱵᱤᱡ ᱪᱮᱫ ᱞᱮᱠᱟᱨᱮ ᱦᱚᱯᱚᱱ ᱤᱧᱤᱧ ᱟᱠᱚᱴ ᱫᱚᱦᱚᱭᱮᱭᱟ, ᱩᱭᱦᱟᱹᱨ ᱛᱮᱦᱚᱸ ᱵᱟᱹᱧ ᱧᱟᱢ ᱫᱟᱲᱮᱭᱟᱜ ᱠᱟᱱᱟ᱾ ᱟᱹᱵᱤᱱ ᱫᱚ ᱟᱞᱚᱵᱤᱱ ᱵᱷᱟᱵᱽᱱᱟᱜᱼᱟ᱾ ᱩᱱᱤ ᱪᱩᱨᱤᱱ ᱠᱩᱲᱤ ᱟᱫᱚ ᱵᱟᱭ ᱦᱚᱨᱚᱵᱚᱨᱚ ᱫᱟᱲᱮᱭᱟᱭᱟᱭ᱾ ᱚᱱᱟ ᱠᱷᱟᱹᱛᱤᱨ ᱟᱹᱞᱤᱧ ᱢᱤᱫᱴᱟᱝ ᱩᱯᱟᱹᱭ ᱞᱤᱧ ᱩᱰᱩᱠ ᱠᱟᱜᱼᱟ᱾ ᱡᱤᱛᱩ, ᱟᱢᱤᱡ ᱢᱳᱦᱤᱱᱤ ᱟᱨᱦᱚᱸᱭ ᱦᱮᱡ ᱟᱠᱟᱱᱟ᱾ ᱛᱮᱦᱮᱧ ᱫᱚ ᱟᱢ ᱫᱚ ᱥᱚᱨᱚᱜ ᱛᱮ ᱤᱫᱤ ᱠᱟᱛᱮ ᱟᱱᱟᱜ ᱤᱧ ᱫᱩᱧ ᱪᱟᱞᱟᱜᱼᱟ, ᱡᱤᱛᱩ᱾ ᱥᱩᱨᱛᱤ ᱦᱤᱡᱩᱜ ᱢᱮ᱾ ᱡᱤᱣᱤᱫ ᱢᱟᱹᱱᱢᱤ ᱫᱚ ᱟᱢᱮᱢ ᱵᱚᱛᱚᱨ ᱦᱚᱪᱚ ᱫᱟᱲᱮᱭᱟᱠᱚᱣᱟ, ᱢᱮᱱᱠᱷᱟᱱ ᱵᱟᱡᱽᱨᱚᱝ ᱵᱟᱞᱤ ᱫᱚ ᱵᱟᱝᱟ᱾ ᱛᱷᱤᱨᱚᱜ ᱢᱮ ᱱᱟ! ᱤᱧᱟᱜ ᱫᱩᱞᱟᱹᱲ ᱤᱧ ᱴᱷᱮᱱ ᱠᱷᱚᱱᱟᱜ ᱮᱢ ᱨᱮᱡ ᱟᱠᱟᱫᱤᱧᱟ ᱟᱢ᱾ ᱟᱢᱤᱧ ᱧᱮᱞ ᱢᱮᱭᱟ, ᱤᱧᱟᱜ ᱫᱩᱞᱟᱹᱲ ᱪᱮᱫ ᱞᱮᱠᱟ ᱨᱮᱢ ᱟᱠᱚᱴ ᱫᱚᱦᱚᱭᱟ᱾ ᱟᱢᱟᱜ ᱫᱩᱞᱟᱹᱲ ᱤᱧ ᱨᱮᱡ ᱟᱠᱟᱫ ᱢᱮᱭᱟ? ᱟᱹᱵᱤᱱᱟᱜ ᱫᱩᱞᱟᱹᱲ ᱢᱟ ᱛᱟᱦᱮᱸ ᱠᱟᱱᱟ ᱵᱟᱨᱥᱤᱧ ᱞᱟᱹᱜᱤᱫ ᱜᱮ, ᱢᱮᱱᱠᱷᱟᱱ ᱤᱧ ᱟᱹᱰᱤ ᱠᱟᱹᱴᱤᱡ ᱠᱷᱚᱱ ᱜᱮ ᱩᱱᱤ ᱫᱚᱧ ᱠᱩᱥᱤᱭᱟᱭᱟ᱾ ᱦᱟᱡᱟᱨ ᱵᱟᱨ ᱟᱢ ᱩᱱᱤ ᱠᱟᱹᱴᱤᱡ ᱠᱷᱚᱱᱟᱜ ᱮᱢ ᱠᱩᱥᱤ ᱫᱟᱲᱮᱭᱟᱭᱟ, ᱢᱮᱱᱠᱷᱟᱱ ᱡᱤᱛᱩ ᱫᱚ ᱱᱤᱛᱚᱜ ᱤᱧᱤᱡ ᱠᱟᱱᱟᱭ, ᱵᱩᱡᱷᱟᱹᱣ ᱠᱮᱜᱼᱟᱢ? ᱚᱱᱟ ᱛᱟᱞᱟᱨᱮ ᱡᱩᱫᱤ ᱟᱢᱮᱢ ᱡᱟᱸᱜᱮᱜᱼᱟ, ᱮᱱᱠᱷᱟᱱ ᱟᱢ ᱦᱚᱸ ᱵᱟᱞᱟᱝ ᱵᱟᱹᱜᱤᱭᱟᱢᱟ᱾ ᱵᱚᱛᱚᱨ ᱦᱚᱪᱚᱧ ᱠᱟᱱᱟ? ᱮᱱᱟ ᱮ ᱪᱩᱲᱤᱱ, ᱤᱧ ᱥᱟᱶᱛᱮ ᱢᱮᱱᱟᱭᱟ ᱠᱟᱹᱞᱤ ᱟᱭᱳ᱾ ᱟᱨ ᱠᱟᱹᱞᱤ ᱟᱭᱳ ᱴᱷᱮᱱ ᱫᱚ ᱟᱢᱟᱜ ᱫᱟᱲᱮ ᱪᱮᱫ ᱫᱚ ᱵᱟᱭ ᱪᱤᱠᱟᱹ ᱫᱟᱲᱮᱭᱟᱜᱼᱟ᱾ ᱚᱱᱟ ᱫᱚ ᱚᱠᱛᱚ ᱜᱮ ᱞᱟᱹᱭᱟᱭ᱾ ᱫᱷᱤᱨᱤ ᱜᱚᱢᱠᱮ, ᱪᱮᱫ ᱵᱤᱱ ᱟᱹᱜᱩ ᱟᱠᱟᱫᱼᱟ? ᱢᱚᱦᱟᱨᱟᱡᱽ, ᱨᱟᱡᱽᱠᱩᱢᱟᱨᱟᱜ ᱥᱟᱹᱜᱩᱱ ᱵᱟᱯᱞᱟᱜ ᱨᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ, ᱚᱱᱟ ᱠᱷᱟᱹᱛᱤᱨ ᱢᱚᱱᱫᱤᱨ ᱨᱮ ᱵᱚᱸᱜᱟ ᱵᱩᱨᱩ ᱠᱟᱛᱮ ᱯᱨᱚᱥᱟᱫ ᱟᱨ ᱵᱟᱦᱟ ᱢᱟᱞᱟ ᱞᱮ ᱟᱹᱜᱩ ᱟᱠᱟᱫᱼᱟ᱾ ᱚ, ᱟᱪᱪᱷᱟ, ᱟᱪᱪᱷᱟ᱾ ᱚᱱᱟ ᱫᱚ ᱨᱟᱡᱽᱠᱩᱢᱟᱨ ᱪᱟᱞᱟᱭ ᱵᱤᱱ᱾ ᱡᱤᱛᱩ ᱵᱮᱴᱟ᱾ ᱤᱠᱟᱹ ᱠᱟᱹᱞᱤᱧᱟ ᱵᱤᱱ ᱨᱟᱡᱽᱠᱩᱢᱟᱨ, ᱵᱟᱯᱞᱟ ᱯᱚᱨᱮ ᱟᱹᱵᱤᱱ ᱪᱟᱸᱫᱽᱢᱩᱱᱤ ᱪᱷᱟᱛᱟ ᱫᱟᱨᱮ ᱦᱩᱭ ᱟᱛᱮ ᱩᱱᱤ ᱥᱟᱞᱟᱜ ᱢᱟ ᱟᱹᱵᱤᱱ ᱜᱮᱵᱤᱱ ᱥᱚᱝᱥᱟᱨᱟ᱾ ᱟᱹᱵᱤᱱᱟᱜ ᱠᱚᱲᱟᱢ ᱨᱮ ᱦᱚᱱᱩᱢᱟᱱᱟᱜ ᱪᱤᱱᱦᱟᱹ ᱢᱮᱱᱟᱜ᱾ ᱱᱚᱣᱟ ᱪᱤᱱᱦᱟᱹ ᱛᱟᱦᱮᱱ ᱛᱩᱞᱩᱡ ᱛᱮᱵᱤᱱ ᱵᱟᱯᱞᱟ ᱞᱮᱱᱠᱷᱟᱱ ᱦᱟᱯᱮᱱ ᱫᱤᱱ ᱨᱮ ᱵᱟᱝ ᱵᱤᱱ ᱥᱩᱠ ᱫᱟᱲᱮᱭᱟᱜᱼᱟ᱾ ᱢᱚᱦᱟᱨᱟᱡᱽ, ᱚᱱᱟ ᱠᱷᱟᱹᱛᱤᱨ ᱟᱹᱵᱤᱱᱟᱜ ᱵᱚᱝᱥᱚ ᱦᱚᱸ ᱵᱩᱰᱟᱹᱣ ᱫᱟᱲᱮᱭᱟᱜᱼᱟ᱾ ᱵᱮᱴᱟ, ᱟᱢᱟᱜ ᱦᱚᱲᱢᱚ ᱨᱮᱱᱟᱜ ᱫᱟᱜᱽ ᱫᱚ ᱵᱟᱹᱲᱤᱡ ᱜᱤᱰᱤ ᱠᱟᱜ ᱢᱮ ᱵᱟᱵᱟ᱾ ᱱᱚᱣᱟ ᱫᱚ ᱪᱮᱫ ᱮᱢ ᱞᱟᱹᱭᱮᱜᱼᱟ ᱟᱭᱳ? ᱱᱚᱣᱟ ᱫᱚ ᱤᱧᱟᱹᱜ ᱡᱚᱱᱢᱚ ᱪᱤᱱᱦᱟᱹ ᱠᱟᱱᱟ᱾ ᱪᱮᱫ ᱞᱮᱠᱟ ᱨᱤᱧ ᱵᱷᱟᱹᱲᱤᱡᱟ? ᱟᱵᱚ ᱵᱤᱨ ᱨᱮ ᱱᱚᱣᱟ ᱤᱬᱤᱡ ᱨᱮᱭᱟᱜ ᱨᱮᱦᱮᱫ ᱥᱮᱸᱫᱮᱫ ᱢᱮᱱᱟᱜᱼᱟ᱾ ᱨᱤᱫ ᱜᱩᱸᱰᱟᱹ ᱟᱛᱮ ᱞᱟᱜᱟᱣ ᱞᱮᱠᱷᱟᱱ ᱚᱱᱟ ᱫᱚ ᱵᱟᱹᱲᱤᱡ ᱡᱚᱝᱟ᱾ ᱵᱩᱡᱷᱟᱹᱣ ᱠᱮᱜᱼᱟᱢ? ᱜᱩᱨᱩ ᱵᱟᱵᱟ, ᱜᱟᱯᱟ ᱱᱟᱜᱽ ᱯᱚᱧᱪᱚᱢᱤ, ᱛᱷᱟᱱ ᱨᱮ ᱫᱟᱲᱮ ᱵᱚᱸᱜᱟ ᱦᱩᱭᱩᱜᱼᱟ᱾ ᱚᱱᱟᱛᱮ ᱩᱥᱟᱹᱨᱟ ᱡᱤᱛᱩ ᱯᱟᱸᱡᱟ ᱧᱟᱢ ᱞᱟᱹᱠᱛᱤ ᱠᱟᱱᱟ᱾ ᱚᱱᱟᱛᱮ ᱤᱧ ᱢᱟᱨᱟᱝ ᱢᱚᱦᱟᱠᱟᱲ ᱵᱤᱧ ᱫᱚ ᱤᱧᱤᱧ ᱵᱷᱮᱡᱟ ᱟᱠᱟᱫᱮᱭᱟ᱾ ᱚᱠᱟᱨᱮ? ᱚᱱᱟ ᱯᱟᱛᱨᱟ ᱵᱤᱨ ᱛᱮ᱾ ᱯᱟᱛᱨᱟ ᱵᱤᱨ ᱛᱮ? ᱡᱤᱛᱩ ᱨᱟᱢᱪᱟᱸᱫᱽ ᱚᱸᱰᱮ ᱥᱮᱴᱮᱨᱚᱜ ᱜᱮᱭᱟᱭ ᱟᱨ ᱢᱚᱦᱟᱠᱟᱲ ᱵᱤᱧ ᱩᱱᱤ ᱵᱤᱥ ᱮ ᱩᱞᱟᱹᱦᱟᱭ ᱜᱮᱭᱟ᱾ ᱢᱮᱱᱠᱷᱟᱱ ᱵᱚᱸᱜᱟ ᱵᱤᱧ ᱮ ᱥᱚᱠᱟᱜ ᱞᱮᱠᱷᱟᱱ ᱵᱤᱧᱟᱜ ᱵᱤᱥ ᱛᱮ ᱡᱤᱛᱩ ᱢᱟᱭ ᱜᱩᱡᱩᱜᱼᱟ, ᱮᱱᱠᱷᱟᱱ ᱫᱟᱲᱮᱭᱟᱭᱟᱢ ᱪᱤᱠᱟᱹᱛᱮ? ᱟᱢ ᱥᱟᱢᱟᱝ ᱨᱮ ᱤᱧ ᱫᱚ ᱥᱮᱪᱮᱫ ᱜᱩᱨᱩ ᱠᱟᱹᱱᱟᱹᱧ, ᱟᱨ ᱵᱟᱠᱩᱞ ᱥᱟᱢᱟᱝ ᱨᱮ ᱤᱧ ᱫᱚ ᱡᱟᱱ ᱜᱩᱨᱩ ᱵᱟᱵᱟ ᱠᱟᱹᱱᱟᱹᱧ᱾